ᱟᱥᱩ ᱢᱤᱞᱟᱹᱣ ᱠᱟᱛᱮ ᱪᱮᱫ ᱯᱚᱨᱦᱚ ᱦᱩᱭᱱᱟ? 48 ᱜᱷᱚᱱᱴᱟ ᱵᱷᱤᱛᱨᱤ ᱛᱮ ᱱᱟᱣᱟ ᱠᱚᱢᱤᱴᱤ ᱠᱷᱚᱱ ᱯᱩᱱ ᱡᱚᱱᱟ ᱦᱚᱲ ᱠᱚ ᱨᱤᱡᱟᱭᱤᱱ ᱠᱮᱫᱟ᱾ ᱯᱤᱠᱪᱟᱨ ᱟᱵᱷᱤ ᱵᱷᱤ ᱵᱟᱠᱤ ᱦᱮ, ᱟᱨᱦᱚᱸ ᱨᱤᱡᱟᱭᱤᱱ ᱨᱮᱭᱟᱜ ᱥᱚᱢᱵᱷᱚᱵᱚᱱᱟ ᱢᱮᱱᱟᱜᱼᱟ᱾ ᱚᱱᱟ ᱤᱭᱟᱹ ᱛᱮᱜᱮ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱚᱠᱟᱴᱟᱜ ᱞᱟᱜᱟᱛᱟᱨ ᱦᱚᱞᱟ ᱠᱷᱚᱱ ᱛᱮᱦᱮᱧ ᱨᱤᱡᱟᱭᱤᱱ ᱪᱟᱞᱟᱜ ᱠᱟᱱᱟ, ᱛᱮᱦᱮᱧ ᱦᱚᱸᱠᱚ ᱨᱤᱡᱟᱭᱤᱱ ᱠᱮᱫᱟ ᱟᱨ ᱱᱚᱣᱟ ᱠᱚᱱᱴᱤᱱᱤᱭᱩ ᱨᱤᱡᱟᱭᱤᱱ ᱪᱟᱞᱟᱜ᱾ ᱟᱨ ᱡᱩᱫᱤ ᱟᱞᱮ ᱪᱷᱟᱹᱱᱩᱨᱟᱢ ᱢᱟᱦᱟᱥᱚᱭ ᱥᱟᱶᱛᱮ ᱚᱠᱟ ᱥᱮ ᱵᱩᱫᱽᱫᱷᱤᱡᱤᱵᱤᱭᱟᱜ ᱢᱟᱨᱟᱝ ᱵᱷᱩᱞ ᱢᱮᱱᱟᱜᱼᱟ, ᱢᱮᱱᱠᱷᱟᱱ ᱚᱱᱟ ᱵᱟᱰᱟᱭ ᱞᱟᱹᱜᱤᱫ ᱛᱮ ᱵᱩᱫᱽᱫᱷᱤᱡᱤᱵᱤ ᱪᱷᱟᱹᱱᱩᱨᱟᱢ ᱦᱮᱢᱵᱨᱚᱢ ᱦᱚᱛᱮᱛᱮ ᱥᱟᱯᱲᱟᱣ ᱞᱮᱱ ᱤᱭᱩᱱᱤᱯᱷᱤᱠᱮᱥᱚᱱ ᱜᱟᱭᱤᱰᱞᱟᱭᱤᱱ ᱵᱚᱱ ᱟᱹᱨᱤ ᱵᱟᱸᱫᱷᱤᱭᱟ᱾ ᱤᱭᱩᱱᱤᱯᱷᱤᱠᱮᱥᱚᱱ ᱨᱮᱭᱟᱜ MU 7.2 ᱨᱮ ᱚᱞ ᱟᱠᱟᱱᱟ, 42 ᱵᱚᱪᱷᱚᱨ ᱠᱷᱚᱱ ᱵᱟᱹᱲᱛᱤ ᱩᱢᱮᱨᱟᱱ ᱦᱚᱲ ᱫᱚ ᱥᱟᱶᱛᱟ ᱨᱮ ᱵᱟᱠᱚ ᱛᱟᱦᱮᱸ ᱫᱟᱲᱮᱭᱟᱜᱼᱟ᱾ ᱟᱨ 7.3 ᱨᱮ ᱯᱩᱥᱴᱟᱹᱣ ᱛᱮ ᱚᱞ ᱟᱠᱟᱱᱟ, ᱢᱩᱞ ᱦᱩᱫᱟᱹ ᱧᱟᱢ ᱞᱟᱹᱜᱤᱫ ᱠᱚᱢ ᱥᱮ ᱠᱚᱢ BA ᱯᱟᱥ ᱫᱚ ᱦᱩᱭᱩᱜ ᱡᱟᱹᱨᱩᱲᱟ᱾ ᱢᱮᱱᱠᱷᱟᱱ ᱪᱮᱠᱟᱛᱮ 48 ᱵᱚᱪᱷᱚᱨ ᱩᱢᱮᱨᱟᱱ ᱟᱨ ᱦᱟᱭᱟᱨ ᱥᱮᱠᱮᱱᱰᱟᱨᱤ ᱯᱟᱥ ᱢᱤᱱᱴᱩ ᱦᱮᱢᱵᱨᱚᱢ ᱫᱚ ᱯᱨᱮᱥᱤᱰᱮᱱᱴ ᱞᱮᱠᱟᱱ ᱢᱟᱨᱟᱝ ᱦᱩᱫᱟᱹᱭᱮ ᱧᱟᱢ ᱠᱮᱫᱟ? ᱤᱱᱟᱹ ᱮᱥᱠᱟᱨ ᱫᱚ ᱵᱟᱝ, ᱢᱤᱱᱴᱩ ᱦᱮᱢᱵᱨᱚᱢ ᱫᱚ ᱥᱚᱨᱠᱟᱨᱤ ᱢᱟᱦᱟᱥᱚᱭ ᱞᱮᱠᱟᱱ ᱠᱟᱹᱢᱤ ᱨᱮ ᱛᱟᱦᱮᱸ ᱠᱟᱛᱮ ᱥᱟᱶᱛᱟ ᱨᱮᱭᱟᱜ ᱢᱟᱨᱟᱝ ᱦᱩᱫᱟᱹ ᱨᱮ ᱛᱟᱦᱮᱸ ᱫᱟᱲᱮ ᱠᱮᱭᱟ᱾ ᱤᱱᱟᱹ ᱵᱟᱫ ᱠᱟᱛᱮ 48 ᱵᱚᱪᱷᱚᱨ ᱩᱢᱮᱨᱟᱱ ᱵᱤᱢᱚᱞ ᱦᱮᱢᱵᱨᱚᱢ ᱦᱚᱸ ᱣᱟᱨᱠᱤᱝ ᱯᱨᱮᱥᱤᱰᱮᱱᱴ ᱞᱮᱠᱟᱱ ᱜᱩᱨᱩ ᱫᱟᱭᱤᱠ ᱮ ᱧᱟᱢ ᱠᱮᱫᱟ᱾ ᱱᱚᱣᱟ ᱨᱮ ᱢᱤᱱᱴᱩ ᱦᱮᱢᱵᱨᱚᱢ ᱟᱨ ᱵᱤᱢᱚᱞ ᱦᱮᱢᱵᱨᱚᱢᱟᱜ ᱡᱟᱦᱟᱱ ᱵᱷᱩᱞ ᱫᱚᱥ ᱫᱚ ᱵᱟᱝ ᱧᱮᱞᱚᱜ ᱠᱟᱱᱟ, ᱢᱮᱱᱠᱷᱟᱱ ᱪᱤᱠᱟᱛᱮ ᱵᱩᱫᱽᱫᱷᱤᱡᱤᱵᱤ ᱫᱚ ᱠᱷᱩᱫ ᱟᱠᱚ ᱛᱮ ᱚᱞᱟᱜ ᱟᱹᱱ ᱟᱹᱨᱤ ᱠᱟᱲᱜᱚ ᱠᱟᱛᱮ ᱢᱤᱱᱴᱩ ᱦᱮᱢᱵᱨᱚᱢ ᱯᱨᱮᱥᱤᱰᱮᱱᱴ ᱟᱨ ᱵᱤᱢᱚᱞ ᱦᱮᱢᱵᱨᱚᱢ ᱣᱟᱨᱠᱤᱝ ᱯᱨᱮᱥᱤᱰᱮᱱᱴ ᱞᱮᱠᱟᱱ ᱢᱟᱨᱟᱝ ᱦᱩᱫᱟᱹ ᱠᱚ ᱪᱟᱞᱟᱫ ᱠᱤᱱᱟ? ᱟᱯᱟᱨ ᱟᱥᱟᱢ ᱟᱨ ᱞᱳᱣᱟᱨ ᱟᱥᱟᱢ ᱨᱮᱱ ᱥᱟᱱᱛᱟᱞ ᱠᱚ ᱢᱤᱫ ᱛᱮ ᱛᱚᱞ ᱫᱚᱦᱚ ᱠᱚ ᱞᱟᱹᱜᱤᱫ ᱟᱹᱛ ᱠᱷᱚᱱ ᱦᱮᱡ ᱟᱹᱜᱩ ᱟᱠᱟᱱ ᱱᱤᱭᱚᱢ ᱠᱟᱲᱜᱚ ᱠᱟᱛᱮ ᱥᱟᱶᱛᱟ ᱨᱮᱭᱟᱜ ᱵᱟᱱᱟᱨ ᱢᱩᱞ ᱦᱩᱫᱟᱹ ᱜᱮ ᱟᱯᱟᱨ ᱟᱥᱟᱢ ᱨᱮᱱ ᱥᱟᱱᱛᱟᱞ ᱠᱚᱣᱟᱜ ᱛᱤ ᱨᱮᱭ ᱡᱤᱢᱟᱹ ᱠᱮᱫᱟ᱾ ᱱᱤᱭᱟᱹ ᱚᱠᱛᱮ ᱨᱮᱭᱟᱜ ᱢᱤᱫ ᱢᱟᱨᱟᱝ ᱠᱩᱠᱞᱤ, ᱪᱷᱟᱹᱱᱩᱨᱟᱢ ᱦᱮᱢᱵᱨᱚᱢᱟᱜ ᱱᱚᱣᱟ ᱠᱟᱹᱢᱤ ᱨᱮ ᱵᱮᱠᱛᱤᱜᱚᱛᱚ ᱥᱟᱨᱛᱷᱚ ᱢᱮᱱᱟᱜ ᱛᱟᱭᱟ ᱥᱮ ᱩᱯᱟᱹᱨ ᱣᱟᱞᱟᱣᱟᱜ ᱩᱫᱩᱜ ᱠᱟᱹᱴᱩᱵ ᱨᱮᱭᱟᱜ ᱤᱥᱟᱹᱨᱟᱹ ᱛᱮ ᱪᱷᱟᱹᱱᱩᱨᱟᱢ ᱦᱮᱢᱵᱨᱚᱢ ᱫᱚ ᱪᱟᱫᱚᱨ ᱵᱟᱫᱚᱱᱤ ᱞᱮᱠᱟᱭ ᱮᱱᱮᱡ ᱠᱟᱱᱟ? ᱱᱚᱣᱟ ᱠᱟᱛᱷᱟ ᱫᱚ ᱴᱷᱤᱠ, ᱪᱷᱟᱹᱱᱩᱨᱟᱢ ᱦᱮᱢᱵᱨᱚᱢ ᱟᱨ ᱵᱩᱫᱽᱫᱷᱤᱡᱤᱵᱤ ᱚᱠᱛᱮ ᱛᱮᱫ ᱨᱮ ᱱᱚᱣᱟ ᱵᱤᱥᱚᱭ ᱪᱮᱛᱟᱱ ᱨᱮ ᱵᱟᱠᱚ ᱦᱩᱫᱤᱥᱟ, ᱮᱸᱰᱮᱠᱷᱟᱱ BTC ᱨᱮ ᱟᱨᱦᱚᱸ ᱥᱟᱱᱛᱟᱞᱟᱜ ᱡᱟᱹᱛᱤᱭᱟᱹᱨᱤ ᱫᱚᱞ ᱩᱯᱮᱞᱚᱜᱼᱟ, ᱚᱱᱟ ᱠᱟᱛᱷᱟ ᱫᱚ ᱠᱷᱟᱹᱴᱤ ᱜᱮᱭᱟ᱾ ᱢᱮᱱᱠᱷᱟᱱ ᱡᱚᱛᱚ ᱰᱤᱥᱴᱨᱤᱠᱴ ᱠᱷᱚᱱ ᱟᱞᱮ ᱟᱹᱰᱤ ᱮᱠᱴᱤᱵᱷᱞᱤ ᱚᱱᱟᱞᱮ ᱯᱟᱨᱴᱤᱥᱤᱯᱮᱴ ᱞᱮᱫᱟ᱾ ᱟᱨ ᱩᱱᱤ ᱪᱷᱟᱹᱱᱩᱨᱟᱢ ᱢᱟᱦᱟᱥᱚᱭ ᱥᱟᱶᱛᱮ ᱢᱤᱫᱴᱮᱱ ᱜᱟᱯᱟᱞᱢᱟᱨᱟᱣ ᱪᱟᱞᱟᱜ ᱠᱟᱱ ᱛᱟᱦᱮᱱᱚᱜᱼᱟ ᱡᱮ ᱚᱠᱟᱴᱟᱜ ᱤᱭᱩᱱᱤᱯᱷᱤᱠᱮᱥᱚᱱ ᱦᱩᱭᱩᱜ ᱠᱟᱱ, ᱠᱟᱨᱚᱱ 2022 ᱨᱮᱭᱟᱜ ᱚᱠᱟᱴᱟᱜ ᱫᱚ ᱜᱳᱞᱟᱜᱷᱟᱴ ᱨᱮ ᱠᱚᱱᱯᱷᱟᱨᱮᱱᱥ ᱛᱟᱦᱮᱸ ᱠᱟᱱ, ᱟᱨ ᱚᱱᱟ ᱠᱚᱱᱯᱷᱟᱨᱮᱱᱥ ᱰᱤᱵᱷᱟᱭᱤᱰᱚᱜ ᱨᱮᱭᱟᱜ ᱱᱚᱣᱟ ᱜᱮ ᱛᱟᱦᱮᱸ ᱠᱟᱱᱟ ᱡᱮ ᱢᱤᱱᱴᱩ ᱦᱮᱢᱵᱨᱚᱢ ᱫᱚ ᱥᱚᱨᱠᱟᱨᱤ ᱪᱟᱹᱠᱨᱤ ᱠᱟᱱᱟᱭ, ᱟᱨ ᱥᱚᱨᱠᱟᱨᱤ ᱪᱟᱹᱠᱨᱤ ᱴᱷᱮᱱ ᱜᱮ ᱡᱩᱫᱤ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱢᱩᱞ ᱫᱟᱭᱤᱛᱛᱚ ᱡᱩᱫᱤ ᱪᱟᱞᱟᱜ ᱠᱷᱟᱱ, ᱥᱚᱨᱠᱟᱨ ᱮᱜᱮᱱᱥᱴ ᱛᱮᱭ ᱠᱟᱹᱢᱤᱭᱟ ᱥᱮ ᱥᱟᱱᱛᱟᱲ ᱡᱟᱹᱛ ᱠᱚ ᱞᱟᱹᱜᱤᱫ ᱮ ᱠᱟᱹᱢᱤᱭᱟ, ᱥᱮ ᱛᱮᱦᱮᱧ ᱪᱮᱫ ᱠᱚ ᱢᱮᱛᱟᱜᱼᱟ ᱡᱟᱹᱛ ᱠᱚᱭ ᱥᱮᱵᱟᱣ ᱠᱚᱣᱟ ᱥᱮ ᱟᱭᱟᱜ ᱵᱮᱠᱛᱤᱜᱚᱛᱚ ᱞᱟᱹᱜᱤᱫ ᱮ ᱠᱟᱹᱢᱤᱭᱟ᱾ ᱟᱨ ᱚᱱᱟ ᱤᱭᱟᱹᱛᱮ ᱪᱮᱫ ᱠᱚ ᱢᱮᱛᱟᱜᱼᱟ, ᱩᱱᱨᱮ ᱟᱞᱮ ᱞᱮ ᱠᱞᱤᱭᱟᱨ ᱫᱮ ᱛᱟᱦᱮᱱᱚᱜᱼᱟ, ᱩᱱ ᱨᱮᱦᱚᱸ ᱯᱨᱮᱥᱤᱰᱮᱱᱴ ᱞᱮ ᱵᱮᱱᱟᱣ ᱞᱮᱫᱮᱭᱟ᱾ ᱟᱨ 3 ᱪᱟᱸᱫᱚ ᱢᱤᱫᱴᱮᱡ ᱰᱮᱴ ᱞᱮ ᱮᱢᱟᱫᱮ ᱛᱟᱦᱮᱸ, ᱟᱢ ᱪᱟᱹᱠᱨᱤᱭᱟᱢ ᱥᱮ ᱥᱟᱱᱛᱟᱲ ᱥᱴᱩᱰᱮᱱᱴ ᱤᱭᱩᱱᱤᱭᱚᱱ ᱮᱢ ᱠᱟᱹᱢᱤᱭᱟ, ᱵᱟᱨᱭᱟ ᱨᱮ ᱟᱢ ᱪᱮᱫ ᱢᱮᱛᱟᱜᱼᱟ ᱠᱞᱟᱨᱤᱯᱷᱤᱠᱮᱥᱚᱱ ᱢᱮ᱾ ᱩᱱᱨᱮ ᱟᱞᱮ ᱞᱮ ᱟᱹᱣᱨᱤ ᱠᱞᱟᱨᱤᱯᱷᱤᱠᱮᱥᱚᱱ ᱞᱟᱦᱟᱨᱮ ᱞᱚᱜᱮ ᱞᱚᱜᱮ ᱛᱮ ᱟᱡ ᱞᱮᱠᱟᱛᱮ ᱚᱱᱟ ᱞᱟᱦᱟ ᱛᱮᱱᱟᱜ ᱥᱮᱱᱴᱨᱟᱞ ᱠᱚᱢᱤᱴᱤ ᱰᱤᱡᱚᱞᱵᱷ ᱠᱮᱫᱟ ᱟᱨ ᱢᱟᱛᱨᱚ 12 ᱡᱚᱱᱤᱭᱟ ᱛᱮ ᱟᱡ ᱢᱚᱛᱚ ᱯᱨᱮᱥᱤᱰᱮᱱᱴ ᱮ ᱦᱩᱭᱱᱟ ᱟᱨ ᱟᱠᱚ ᱠᱚ ᱵᱟᱪᱷᱟᱣ ᱠᱟᱱᱟ, ᱟᱠᱚ ᱜᱮᱠᱚ ᱥᱚᱢᱚᱨᱛᱷᱚᱱᱚᱜ ᱠᱟᱱᱟ, ᱚᱱᱠᱟᱛᱮ ᱠᱚᱢᱤᱴᱤ ᱠᱚ ᱵᱮᱱᱟᱣ ᱠᱮᱫᱟ᱾ ᱱᱚᱣᱟ ᱴᱳᱴᱟᱞᱤ ᱡᱟᱹᱛ ᱠᱚ ᱢᱤᱥᱞᱤᱰ ᱠᱮᱫ ᱠᱚᱣᱟ᱾ ᱟᱨ ᱚᱱᱟ ᱤᱭᱟᱹᱛᱮ ᱪᱷᱟᱹᱱᱩᱨᱟᱢ ᱢᱟᱦᱟᱥᱚᱭ ᱥᱟᱶᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱞᱮ ᱥᱮ ᱤᱧ ᱦᱚᱸ ᱠᱷᱩᱫ ᱵᱟᱨ ᱫᱚᱢᱤᱧ ᱪᱟᱞᱟᱣᱟ ᱟᱨ ᱩᱱᱤ ᱥᱟᱶᱛᱮ ᱱᱚᱣᱟ ᱜᱮ ᱜᱟᱞᱢᱟᱨᱟᱣ ᱦᱮᱡ ᱞᱮᱱᱟ, ᱚᱠᱟᱴᱟᱜ ᱤᱭᱩᱱᱤᱯᱷᱤᱠᱮᱥᱚᱱ ᱦᱩᱭᱩᱜ ᱠᱟᱱ, ᱚᱱᱟ ᱤᱭᱩᱱᱤᱯᱷᱤᱠᱮᱥᱚᱱ ᱫᱚ ᱡᱮ ᱟᱯᱟᱨ ᱨᱮ ᱢᱤᱫᱴᱮᱡ ᱯᱚᱫᱚᱵᱤ ᱛᱟᱦᱮᱱᱟ, ᱞᱳᱣᱟᱨ ᱨᱮ ᱢᱤᱫᱴᱮᱡ ᱯᱚᱫᱚᱵᱤ ᱛᱟᱦᱮᱱᱟ, ᱟᱯᱟᱨ ᱨᱮ ᱢᱤᱫᱴᱮᱡ ᱵᱷᱟᱭᱤᱥ ᱠᱚ ᱛᱟᱦᱮᱱᱟ, ᱞᱳᱣᱟᱨ ᱨᱮ ᱢᱤᱫᱴᱮᱡ ᱵᱷᱟᱭᱤᱥ ᱠᱚ ᱛᱟᱦᱮᱱᱟ, ᱱᱚᱣᱟ ᱞᱮᱵᱮᱞ ᱛᱮ ᱱᱚᱣᱟ ᱪᱮᱫ ᱤᱭᱩᱱᱤᱯᱷᱤᱠᱮᱥᱚᱱ ᱦᱩᱭᱩᱜ ᱡᱚᱲᱟ᱾ ᱢᱮᱱᱠᱷᱟᱱ ᱟᱞᱮ ᱦᱚᱞᱟ ᱚᱠᱟᱴᱟᱜ ᱞᱮ ᱧᱮᱞ ᱠᱮᱫ, ᱪᱷᱟᱹᱱᱩᱨᱟᱢ ᱢᱟᱦᱟᱥᱚᱭ ᱟᱡ ᱜᱮ ᱜᱟᱭᱤᱰᱞᱟᱭᱤᱱ ᱮ ᱯᱟᱲᱦᱟᱣᱟᱫ ᱞᱮᱭᱟ ᱡᱮ ᱴᱳᱴᱟᱞ ᱪᱮᱫ ᱢᱤᱫᱴᱮᱡ ᱜᱟᱭᱤᱰᱞᱟᱭᱤᱱ ᱮ ᱮᱢᱟᱫ ᱞᱮᱭᱟ, ᱩᱱᱤ 42 ᱵᱚᱪᱷᱚᱨ ᱡᱟᱹᱥᱛᱤ ᱵᱟᱝ ᱯᱟᱨᱚᱢ ᱡᱚᱲᱟ, ᱯᱨᱮᱥᱤᱰᱮᱱᱴ, ᱥᱮᱠᱨᱮᱴᱟᱨᱤ, ᱮᱰᱩᱠᱮᱥᱚᱱ, ᱯᱨᱮᱥᱤᱰᱮᱱᱴ, ᱥᱮᱠᱨᱮᱴᱟᱨᱤ, ᱮᱥᱤᱥᱴᱮᱱᱴ ᱟᱨ ᱵᱷᱟᱭᱤᱥ ᱯᱨᱮᱥᱤᱰᱮᱱᱴ ᱠᱣᱟᱞᱤᱯᱷᱤᱠᱮᱥᱚᱱ ᱦᱤᱥᱟᱹᱵ ᱛᱮ ᱪᱮᱫ ᱢᱮᱛᱟᱜᱼᱟ BA ᱯᱟᱥ ᱦᱩᱭᱩᱜ ᱡᱚᱲᱟ᱾ ᱚᱸᱰᱮ ᱪᱮᱫ ᱠᱚ ᱢᱮᱛᱟᱜᱼᱟ ᱟᱱᱯᱟᱲ ᱥᱮ ᱚᱱᱟ 5, 6, 7 ᱨᱮᱱ ᱚᱸᱰᱮ ᱪᱟᱱᱥ ᱵᱟᱠᱚ ᱧᱟᱢᱟ, ᱥᱮ ᱟᱵᱚᱨᱮᱱ ᱪᱮᱫ ᱢᱮᱛᱟᱜᱼᱟ ᱛᱤᱱᱟᱹᱜ ᱮᱰᱵᱷᱟᱭᱡᱟᱨ ᱠᱟᱱᱟ ᱠᱚ ᱚᱸᱰᱮ ᱪᱟᱱᱥ ᱵᱟᱠᱚ ᱧᱟᱢᱟ᱾ ᱛᱚ ᱴᱳᱴᱟᱞᱤ ᱚᱱᱟ ᱜᱟᱭᱤᱰᱞᱟᱭᱤᱱ ᱟᱞᱮ ᱮᱢᱟᱣᱟᱫ ᱞᱮᱭᱟ᱾ ᱟᱨ ᱚᱱᱟ ᱮᱢ ᱥᱟᱶ ᱥᱟᱶᱛᱮ ᱦᱚᱞᱟ ᱟᱡ ᱜᱮ ᱯᱟᱲᱦᱟᱣ ᱟᱸᱡᱚᱢᱟᱫ ᱞᱮᱭᱟ ᱡᱮ ᱪᱮᱫ ᱢᱮᱛᱟᱜᱼᱟ 22 ᱵᱚᱪᱷᱚᱨ ᱨᱮᱭᱟᱜ ᱮ 45 ᱵᱚᱪᱷᱚᱨ ᱠᱮᱫᱟ, ᱚᱱᱟ ᱟᱞᱮ ᱞᱮ ᱟᱸᱜᱚᱪ ᱠᱮᱫᱟ᱾ ᱤᱱᱟᱹ ᱛᱟᱭᱚᱢ ᱚᱠᱚᱭ ᱠᱚ ᱰᱟᱵᱚᱞ ᱥᱚᱝᱜᱚᱴᱷᱚᱱ ᱨᱮ ᱵᱟᱠᱚ ᱠᱟᱹᱢᱤ ᱫᱟᱲᱮᱭᱟᱜᱼᱟ ᱩᱱᱠᱩ ᱪᱮᱫ ᱢᱮᱛᱟᱜᱼᱟ ᱟᱥᱩ ᱨᱮ, ᱚᱱᱟ ᱦᱚᱸ ᱟᱞᱮ ᱞᱮ ᱟᱸᱜᱚᱪ ᱠᱮᱫᱟ᱾ ᱢᱮᱱᱠᱷᱟᱱ ᱟᱞᱮ ᱞᱮ ᱧᱮᱞ ᱠᱮᱫᱟ ᱱᱚᱰᱮ ᱚᱠᱟᱴᱟᱜ ᱵᱚᱭᱚᱥ ᱨᱮᱭᱟᱜ ᱠᱮᱴᱮᱜᱚᱨᱤ, ᱮᱰᱩᱠᱮᱥᱚᱱ ᱨᱮᱭᱟᱜ ᱠᱮᱴᱮᱜᱚᱨᱤ ᱦᱮᱡ ᱮᱱᱟ, ᱴᱳᱴᱟᱞᱤ ᱪᱮᱫ ᱢᱮᱛᱟᱜᱼᱟ ᱦᱚᱞᱟ ᱫᱚ ᱟᱞᱮ 1 ᱢᱤᱱᱤᱴ ᱨᱮ ᱟᱡ ᱮ ᱢᱤᱥᱞᱤᱰ ᱠᱮᱫ ᱞᱮᱭᱟ᱾ ᱟᱫᱷᱟ ᱜᱷᱚᱱᱴᱟ ᱞᱟᱦᱟ ᱟᱡ ᱮ ᱯᱟᱲᱦᱟᱣ ᱟᱸᱡᱚᱢ ᱠᱮᱫᱟ ᱜᱟᱭᱤᱰᱞᱟᱭᱤᱱ, ᱟᱨ ᱟᱫᱷᱟ ᱜᱷᱚᱱᱴᱟ ᱛᱟᱭᱚᱢ ᱜᱮ ᱟᱡ ᱜᱮ ᱪᱮᱫ ᱢᱮᱛᱟᱜᱼᱟ ᱟᱭᱟᱜ ᱚᱞᱟ ᱚᱠᱟᱴᱟᱜ ᱥᱚᱝᱵᱤᱫᱷᱟᱱ, ᱟᱭᱟᱜ ᱚᱠᱟᱴᱟᱜ ᱪᱮᱫ ᱢᱮᱛᱟᱜᱼᱟ ᱜᱟᱭᱤᱰᱞᱟᱭᱤᱱ, ᱚᱱᱟ ᱫᱚ ᱟᱡ ᱜᱮ ᱚᱞᱚᱝᱜᱚ ᱥᱮ ᱟᱡ ᱜᱮ ᱵᱷᱚᱝᱜᱚ ᱠᱮᱫᱟ᱾ ᱟᱨ ᱚᱱᱟ ᱤᱭᱟᱹᱛᱮ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱞᱮᱵᱮᱞ ᱨᱮ ᱟᱹᱰᱤ ᱪᱚᱨᱪᱟ ᱪᱟᱞᱟᱜ ᱠᱟᱱᱟ᱾ ᱟᱨ ᱛᱮᱦᱮᱧ ᱚᱱᱟ ᱨᱮᱫᱚ ᱟᱞᱮ ᱫᱚ ᱥᱚᱱᱛᱩᱥᱴᱚ ᱵᱟᱹᱱᱩᱜ ᱞᱮᱭᱟ᱾ ᱠᱟᱨᱚᱱ ᱟᱵᱚ ᱵᱚᱱ ᱧᱮᱞ ᱠᱮᱭᱟ ᱥᱮᱠᱨᱮᱴᱟᱨᱤ, ᱯᱨᱮᱥᱤᱰᱮᱱᱴ ᱟᱨ ᱵᱷᱟᱭᱤᱥ ᱯᱨᱮᱥᱤᱰᱮᱱᱴ ᱟᱯᱟᱨ ᱠᱷᱚᱱ ᱢᱟᱛᱨᱚ ᱯᱮ ᱦᱚᱲ ᱜᱮ ᱦᱚᱞᱟ ᱠᱚ ᱦᱮᱡ ᱞᱮᱱᱟ, ᱵᱟᱨᱭᱟ ᱜᱳᱞᱟᱜᱷᱟᱴ ᱨᱮ, ᱢᱤᱫᱴᱮᱡ ᱥᱳᱱᱤᱛᱯᱩᱨ ᱨᱮ, ᱩᱱᱠᱩ ᱯᱮ ᱦᱚᱲ ᱠᱚ ᱦᱮᱡ ᱮᱱᱟ᱾ ᱟᱨ ᱟᱥᱟᱢ ᱨᱮᱭᱟᱜ ᱚᱠᱟᱴᱟᱜ ᱢᱤᱥᱞᱤᱰ ᱠᱟᱛᱮ ᱴᱳᱴᱟᱞ ᱯᱚᱞᱤᱴᱤᱠᱥ ᱠᱟᱛᱮ ᱚᱱᱟ ᱪᱮᱫ ᱠᱚ ᱢᱮᱛᱟᱜᱼᱟ ᱴᱳᱴᱟᱞ ᱯᱚᱫᱚᱵᱤ ᱯᱨᱮᱥᱤᱰᱮᱱᱴ ᱢᱤᱱᱴᱩ ᱦᱮᱢᱵᱨᱚᱢ, ᱥᱮᱠᱨᱮᱴᱟᱨᱤ ᱫᱤᱯᱟᱝᱠᱚᱨ ᱟᱨ ᱵᱷᱟᱭᱤᱥ ᱯᱨᱮᱥᱤᱰᱮᱱᱴ ᱞᱚᱠᱠᱷᱤᱱᱟᱛᱷ, ᱩᱱᱠᱩ ᱫᱚ ᱴᱳᱴᱟᱞ ᱚᱱᱟ ᱡᱤᱱᱤᱥ ᱠᱚ ᱤᱫᱤ ᱠᱮᱫᱟ᱾ ᱴᱳᱴᱟᱞ ᱟᱞᱮ ᱱᱚᱰᱮ ᱵᱤᱴᱤᱥᱤ ᱨᱮᱱ ᱦᱚᱲ ᱫᱚ ᱞᱩᱲᱩ ᱞᱮᱞᱦᱟ ᱟᱨ ᱵᱚᱠᱟ ᱠᱚ ᱵᱮᱱᱟᱣ ᱟᱠᱟᱫ ᱵᱚᱱᱟ ᱛᱮᱦᱮᱧ ᱪᱮᱫ ᱠᱚ ᱢᱮᱛᱟᱜᱼᱟ ᱟᱯᱟᱨ ᱨᱮᱱ ᱦᱚᱲ᱾ ᱟᱨ ᱟᱯᱟᱨ ᱨᱮᱱ ᱵᱟᱫ ᱠᱟᱛᱮ ᱛᱮᱦᱮᱧ ᱫᱚ ᱟᱵᱚᱨᱮᱱ ᱚᱠᱟᱴᱟᱜ ᱪᱷᱟᱹᱱᱩᱨᱟᱢ ᱢᱟᱦᱟᱥᱚᱭ ᱛᱮᱦᱮᱧ ᱚᱱᱟ ᱞᱮᱵᱮᱞ ᱨᱮᱦᱚᱸ ᱪᱮᱫ ᱠᱚ ᱢᱮᱛᱟᱜᱼᱟ ᱟᱵᱚᱨᱮᱱ ᱛᱷᱚᱲᱟ ᱦᱚᱸ ᱵᱟᱭ ᱪᱤᱱᱛᱟᱹ ᱞᱮᱫ ᱛᱟᱵᱚᱱᱟ᱾ ᱟᱨ ᱚᱱᱟ ᱤᱭᱟᱹ ᱛᱮᱜᱮ ᱛᱮᱦᱮᱧ ᱪᱮᱫ ᱠᱚ ᱢᱮᱛᱟᱜᱼᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱚᱠᱟᱴᱟᱜ ᱞᱟᱜᱟᱛᱟᱨ ᱦᱚᱞᱟ ᱠᱷᱚᱱ ᱛᱮᱦᱮᱧ ᱨᱤᱡᱟᱭᱤᱱ ᱪᱟᱞᱟᱜ ᱠᱟᱱᱟ, ᱛᱮᱦᱮᱧ ᱦᱚᱸᱠᱚ ᱨᱤᱡᱟᱭᱤᱱ ᱠᱮᱫᱟ ᱟᱨ ᱱᱚᱣᱟ ᱠᱚᱱᱴᱤᱱᱤᱭᱩ ᱨᱤᱡᱟᱭᱤᱱ ᱪᱟᱞᱟᱜ᱾ ᱟᱨ ᱡᱩᱫᱤ ᱟᱞᱮ ᱪᱷᱟᱹᱱᱩᱨᱟᱢ ᱢᱟᱦᱟᱥᱚᱭ ᱥᱟᱶᱛᱮ ᱚᱠᱟ ᱠᱚ ᱟᱡ ᱮ ᱢᱮᱱ ᱠᱟᱜ ᱢᱤᱰᱤᱭᱟ ᱨᱮ, ᱡᱩᱫᱤ ᱚᱱᱠᱟᱱᱟᱜ ᱟᱯᱚᱛᱛᱤ ᱢᱮᱱᱟᱜ ᱠᱷᱟᱱ ᱤᱧ ᱴᱷᱮᱱ ᱯᱮ ᱟᱹᱯᱤᱞ ᱫᱟᱲᱮᱭᱟᱜᱼᱟ᱾ ᱟᱞᱮ ᱚᱱᱟ ᱞᱮᱵᱮᱞ ᱛᱮ ᱪᱮᱫ ᱠᱚ ᱢᱮᱛᱟᱜᱼᱟ ᱟᱞᱮ ᱟᱡ ᱴᱷᱮᱱ ᱞᱮ ᱟᱹᱯᱤᱞᱟ᱾ ᱡᱩᱫᱤ ᱚᱱᱟ ᱨᱮᱭᱟᱜ ᱥᱚᱞᱩᱥᱚᱱ ᱡᱩᱫᱤ ᱟᱡ ᱵᱟᱭ ᱮᱢᱟ ᱞᱮᱭᱟ, ᱛᱚ ᱟᱞᱮ ᱵᱤᱠᱚᱞᱯᱚ ᱦᱩᱫᱤᱥ ᱨᱮ ᱟᱞᱮ ᱞᱮ ᱪᱤᱱᱛᱟᱹᱜᱼᱟ᱾ ᱠᱟᱨᱚᱱ ᱛᱮᱦᱮᱧ ᱵᱨᱤᱴᱤᱥ ᱨᱮᱱ ᱥᱟᱱᱛᱟᱲ ᱟᱵᱚᱣᱟᱜ ᱥᱚᱢᱚᱭ ᱥᱤᱠᱥ ᱥᱤᱰᱩᱞ ᱨᱮᱭᱟᱜ ᱥᱚᱢᱚᱥᱥᱟ ᱟᱞᱮ ᱱᱚᱰᱮᱱᱟᱜ ᱥᱚᱢᱚᱥᱥᱟ ᱟᱞᱮ ᱞᱮ ᱵᱟᱲᱟᱭᱟ, ᱢᱮᱱᱠᱷᱟᱱ ᱟᱯᱟᱨ ᱨᱮᱱ ᱦᱚᱲ ᱫᱚ ᱱᱚᱰᱮ ᱵᱟᱠᱚ ᱵᱟᱲᱟᱭᱟ᱾ ᱚᱱᱟᱜᱮ ᱟᱡ ᱮᱰᱡᱟᱥᱴ ᱠᱟᱛᱮ ᱚᱱᱟ ᱠᱚᱢᱤᱴᱤ ᱵᱮᱱᱟᱣ ᱨᱮᱭᱟᱜ ᱡᱳᱨ ᱛᱟᱦᱮᱸ ᱠᱟᱱ ᱛᱟᱭᱟ᱾ ᱴᱳᱴᱟᱞᱤ ᱦᱚᱞᱟ ᱟᱞᱮ ᱪᱮᱫ ᱠᱚ ᱢᱮᱛᱟᱜᱼᱟ ᱟᱱᱰᱟᱨ ᱮᱥᱴᱤᱢᱮᱴ ᱢᱮᱱᱠᱷᱟᱱ ᱡᱟ ᱩᱰᱤᱡ ᱥᱟᱱᱛᱟᱞ ᱱᱚᱝᱠᱟ ᱦᱟᱹᱨᱤᱡ ᱯᱟᱹᱥᱤᱨ ᱵᱟᱲᱟᱭ ᱛᱮ ᱥᱟᱱᱛᱟᱞ ᱡᱟᱹᱛ ᱠᱚ ᱟᱥᱟᱢ ᱨᱮ ᱡᱟᱭᱡᱩᱜᱽ ᱞᱟᱹᱜᱤᱫ ᱛᱮᱠᱚ ᱢᱚᱦᱚᱨ ᱢᱮᱴᱟᱣᱟ᱾ ᱱᱚᱣᱟ ᱨᱮᱱ ᱢᱩᱞ ᱫᱩᱥᱤ ᱞᱮᱠᱟᱛᱮ ᱡᱟᱭᱡᱩᱜᱽ ᱞᱟᱹᱜᱤᱫ ᱛᱮᱠᱚ ᱧᱩᱢᱩᱜᱼᱟ ᱪᱷᱟᱹᱱᱩᱨᱟᱢ ᱦᱮᱢᱵᱨᱚᱢ ᱞᱮᱠᱟᱱ ᱵᱩᱫᱽᱫᱷᱤᱡᱤᱵᱤ ᱠᱚ᱾ ᱪᱤᱨᱟᱝ ᱠᱷᱚᱱᱟᱜ ᱵᱤᱥᱥᱚᱱᱟᱛᱷ ᱢᱩᱨᱢᱩ ᱟᱨ ᱩᱫᱟᱞᱜᱩᱲᱤ ᱠᱷᱚᱱᱟᱜ ᱨᱩᱯᱮᱱ ᱥᱚᱨᱮᱱᱟᱜ ᱜᱚᱲᱚ ᱥᱚᱯᱚᱦᱚᱫ ᱛᱮ ᱜᱤᱞ ᱢᱩᱨᱢᱩᱣᱟᱜ ᱯᱨᱚᱛᱤᱵᱮᱫᱚᱱ, ᱮᱥᱥᱤ ᱞᱟᱭᱤᱵᱷ᱾